ᱩᱫᱽᱜᱟᱹᱨ ᱞᱮᱠᱷᱟᱱ ᱜᱮ ᱟᱡ ᱛᱮᱜᱮ ᱥᱟᱵᱚᱜᱼᱟ, ᱵᱩᱡᱷᱟᱹᱣ? ᱩᱱᱟᱹᱜ ᱟᱞᱚᱢ ᱤᱭᱟᱹᱭᱟ᱾ ᱟᱞᱚᱢ ᱜᱚᱦᱚᱲᱟ ᱵᱮᱥᱤ ᱫᱚ᱾ ᱫᱚᱦᱚᱭ᱾ ᱛᱟᱜᱽᱲᱟ ᱧᱮᱞ ᱠᱟᱛᱮ ᱦᱟᱛᱟᱣ ᱠᱟᱫᱟ᱾ ᱮᱠᱫᱚᱢ ᱯᱩᱨᱟᱹ᱾ ᱜᱷᱩᱲᱤ ᱫᱚ ᱠᱳᱞᱠᱟᱛᱟ ᱠᱷᱚᱱ ᱠᱚ ᱵᱟᱜᱟᱣ ᱠᱮᱫᱟ᱾ ᱠᱳᱞᱠᱟᱛᱟ ᱠᱷᱚᱱ ᱜᱷᱩᱲᱤ ᱫᱚᱠᱚ ᱵᱟᱜᱟᱣ ᱠᱮᱫᱟ᱾ ᱠᱳᱞᱠᱟᱛᱟ ᱨᱮᱱ ᱤᱭᱟᱹ ᱵᱟᱡᱟᱨ ᱦᱚᱲ᱾ ᱜᱷᱩᱲᱤ ᱵᱟᱠᱚ ᱠᱤᱨᱤᱧ ᱫᱟᱲᱮᱭᱟᱜᱼᱟ ᱵᱟᱝ? ᱜᱷᱩᱲᱤᱢ ᱵᱟᱜᱟᱣ ᱦᱚᱪᱚ ᱠᱮᱫ ᱠᱚᱣᱟ᱾ ᱚᱱᱟ ᱛᱮᱜᱮ ᱵᱚᱞᱮ ᱵᱟᱡᱟᱨ ᱜᱮ ᱵᱮᱥᱤ ᱠᱩᱢᱵᱽᱲᱩ ᱫᱚᱠᱚ ᱛᱟᱦᱮᱱᱟ᱾ ᱵᱟᱡᱟᱨ ᱜᱮ ᱵᱮᱥᱤ ᱠᱩᱢᱵᱽᱲᱩ ᱠᱚ ᱛᱟᱦᱮᱱᱟ᱾ ᱦᱟᱭ, ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱛᱮᱦᱮᱧ ᱫᱚ ᱢᱤᱱᱟᱹᱧᱟ ᱜᱚᱲᱵᱮᱛᱟ ᱢᱟᱜ ᱢᱚᱬᱮ, ᱫᱤᱥᱚᱢ ᱢᱟᱜ ᱢᱚᱬᱮ ᱴᱟᱺᱰᱤ ᱨᱮ᱾ ᱧᱮᱞᱮᱫ ᱠᱚᱣᱟ ᱯᱮ, ᱱᱚᱰᱮ ᱠᱚ ᱥᱮᱴᱮᱨ ᱟᱠᱟᱱᱟ ᱵᱤᱱᱛᱤ ᱜᱩᱨᱩ ᱞᱚᱵᱟ ᱢᱩᱨᱢᱩ ᱟᱨ ᱥᱟᱶᱛᱮᱱ ᱠᱚ᱾ ᱱᱚᱰᱮ ᱱᱤᱛᱚᱜ ᱫᱚᱠᱚ ᱛᱮᱭᱟᱨ ᱛᱟᱨᱚᱜ ᱠᱟᱱᱟ᱾ ᱱᱚᱰᱮ ᱚᱠᱛᱚ ᱦᱩᱭ ᱟᱠᱟᱱᱟ 10ᱴᱟ᱾ ᱟᱫᱚ ᱱᱟᱭᱠᱮ ᱨᱟᱪᱟ ᱠᱚ ᱪᱟᱞᱟᱜ ᱞᱟᱹᱜᱤᱫ ᱱᱟᱜ ᱠᱷᱟᱱ ᱱᱤᱛ ᱫᱚ ᱠᱚ ᱛᱮᱭᱟᱨ ᱛᱟᱨᱚᱜ ᱠᱟᱱᱟ᱾ ᱠᱟᱹᱴᱤᱡ ᱤᱧ ᱩᱫᱩᱜ ᱟᱵᱚᱱ ᱠᱟᱱ ᱛᱟᱵᱚᱱᱟ᱾ ᱫᱮ, ᱵᱮᱜᱽ ᱥᱟᱵ ᱟᱠᱟᱫ ᱛᱟᱭᱟ ᱱᱚᱰᱮ᱾ ᱢᱟ, ᱚᱱᱛᱮ ᱛᱟᱭ ᱯᱮ ᱱᱚᱣᱟ ᱵᱮᱜᱽ᱾ ᱱᱚᱜᱼᱚᱭ ᱯᱮ ᱧᱮᱞᱮᱫ ᱠᱚᱣᱟ, ᱱᱩᱠᱩ ᱛᱮᱦᱮᱧ ᱫᱚ ᱢᱟᱜ ᱢᱚᱬᱮ ᱫᱚᱫᱚᱱ ᱠᱚ ᱞᱚᱵᱟ ᱢᱩᱨᱢᱩ ᱟᱨ ᱥᱟᱶᱛᱮᱱ ᱠᱚ ᱛᱮᱦᱮᱧ ᱱᱩᱠᱩ ᱠᱚ ᱦᱮᱡ ᱟᱠᱟᱱᱟ ᱫᱤᱥᱚᱢ ᱢᱟᱜ ᱢᱚᱬᱮ ᱱᱚᱣᱟ ᱜᱚᱲᱵᱮᱛᱟ᱾ ᱟᱫᱚ ᱱᱚᱰᱮ ᱟᱠᱚ ᱠᱚ ᱛᱮᱭᱟᱨ ᱛᱟᱨᱚᱜ ᱠᱟᱱᱟ, ᱠᱚᱞᱜᱟ ᱠᱚ ᱛᱚᱞ ᱮᱫᱟ, ᱱᱚᱛᱮ ᱟᱹᱰᱤ ᱥᱟᱸᱜᱮ ᱠᱚ ᱦᱮᱡ ᱟᱠᱟᱱᱟ᱾ ᱛᱮᱦᱮᱧ ᱩᱫᱩᱜ ᱟᱵᱚᱱᱟ ᱦᱟᱸᱜ ᱠᱷᱟᱱ᱾ ᱟᱪᱪᱷᱟ, ᱚᱱᱛᱮ ᱟᱨᱦᱚᱸᱧ ᱪᱟᱞᱟᱜ ᱠᱟᱱᱟ ᱦᱟᱸᱜ ᱠᱷᱟᱱ, ᱱᱚᱛᱮ ᱠᱚ ᱛᱮᱭᱟᱨᱚᱜ ᱠᱟᱱᱟ, ᱩᱱᱠᱩ ᱦᱚᱸ ᱦᱟᱸᱜ ᱠᱷᱟᱱ ᱤᱧ ᱩᱫᱩᱜ ᱟᱵᱚᱱᱟ᱾ ᱛᱮᱦᱮᱧᱟᱜ ᱱᱚᱣᱟ ᱞᱟᱭᱤᱵᱷ ᱨᱮ ᱥᱟᱱᱟᱢ ᱠᱚᱜᱮ ᱢᱟ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱱᱩᱠᱩ ᱱᱚᱛᱮ ᱦᱚᱸᱠᱚ ᱛᱮᱭᱟᱨ ᱟᱠᱟᱱᱟ ᱠᱚ ᱦᱟᱸᱜ ᱠᱷᱟᱱ, ᱯᱮ ᱧᱮᱞᱮᱫ ᱠᱚ ᱛᱟᱵᱚᱱᱟ᱾ ᱱᱤᱛ ᱫᱚ ᱚᱰᱤᱭᱮᱱᱥ ᱥᱮ ᱫᱚᱨᱥᱚᱠ ᱫᱚ ᱟᱹᱣᱨᱤ ᱟᱠᱚᱣᱟ ᱩᱱᱟᱹᱜ ᱫᱚ ᱦᱟᱸᱜ ᱠᱷᱟᱱ ᱠᱚ, ᱱᱮ ᱠᱚ ᱦᱮᱡ ᱡᱟᱣᱨᱟᱜ ᱠᱟᱱᱟ ᱢᱤᱫ ᱵᱟᱨ ᱛᱮ᱾ ᱱᱚᱛᱮ ᱜᱩᱨᱩ ᱵᱟᱵᱟ ᱞᱚᱵᱚ ᱢᱩᱨᱢᱩ ᱟᱨ ᱥᱟᱶᱛᱮᱱ ᱠᱚᱦᱚᱸ ᱠᱚ ᱛᱮᱭᱟᱨ ᱛᱟᱨ ᱜᱚᱫ ᱟᱠᱟᱱᱟ᱾ ᱱᱚᱛᱮ ᱯᱮ ᱧᱮᱞᱮ ᱠᱟᱱ ᱛᱟᱵᱚᱱᱟ ᱢᱟᱨᱮ ᱫᱤᱥᱚᱢ ᱜᱚᱰᱮᱛ, ᱡᱷᱟᱲᱜᱨᱟᱢ ᱡᱮᱞᱟ ᱨᱤᱱᱤᱡ ᱜᱚᱰᱮᱛ ᱵᱟᱵᱟ ᱨᱟᱭᱥᱮᱱ ᱦᱟᱸᱥᱫᱟ᱾ ᱱᱚᱛᱮ ᱵᱟᱹᱡᱩᱱ ᱫᱟ ᱢᱮᱱᱟᱭᱟ ᱱᱚᱰᱮ ᱦᱚᱸ᱾ ᱟᱪᱪᱷᱟ, ᱢᱟ ᱫᱟᱫᱟ, ᱢᱤᱫ ᱵᱟᱨ ᱠᱟᱛᱷᱟ ᱛᱮᱦᱮᱧ ᱫᱤᱥᱩᱣᱟᱹ ᱠᱚ ᱞᱟᱹᱭ ᱟᱠᱚ ᱢᱮ᱾ ᱡᱚᱦᱟᱨ ᱥᱟᱱᱟᱢ ᱫᱤᱥᱚᱢ ᱵᱟᱵᱟ ᱠᱚ, ᱱᱚᱣᱟ ᱜᱚᱲᱵᱮᱛᱟ ᱢᱩᱞᱩᱠ ᱨᱮᱱ ᱯᱟᱨᱜᱟᱱᱟ ᱵᱟᱵᱟ ᱥᱟᱶᱛᱮ ᱥᱟᱱᱟᱢ ᱫᱤᱥᱩᱣᱟᱹ ᱠᱚ, ᱧᱮᱧᱮᱞᱤᱭᱟᱹ ᱠᱚ ᱡᱟᱦᱟᱸᱭ ᱠᱚ ᱦᱮᱡ ᱟᱠᱟᱱ᱾ ᱟᱨ ᱱᱚᱜᱼᱚᱭ ᱵᱚᱸᱜᱟ ᱵᱩᱨᱩ ᱮᱛᱚᱦᱚᱵ ᱞᱟᱹᱜᱤᱫ ᱞᱮ ᱥᱟᱯᱲᱟᱜ ᱠᱟᱱᱟ᱾ ᱛᱚ ᱱᱤᱛᱚᱜ ᱫᱚ ᱱᱟᱭᱠᱮ ᱦᱟᱸᱜ ᱠᱷᱟᱱ ᱮᱱᱮᱡ ᱥᱮᱨᱮᱧ ᱛᱟᱞᱟᱛᱮ ᱡᱟᱦᱮᱨ ᱛᱮᱞᱮ ᱤᱫᱤᱭᱮ ᱠᱟᱱᱟ ᱦᱟᱸᱜ ᱠᱷᱟᱱ᱾ ᱫᱮ ᱫᱮᱞᱟ, ᱡᱟᱦᱟᱸᱭ ᱡᱟᱦᱟᱸ ᱠᱚᱨᱮ ᱜᱮ ᱢᱮᱱᱟᱜ ᱠᱟᱜ ᱯᱮᱭᱟ, ᱞᱚᱜᱚᱱ ᱥᱟᱺᱦᱤᱡ ᱩᱥᱟᱹᱨᱟ ᱱᱚᱣᱟ ᱯᱤᱲ ᱨᱮᱱ, ᱢᱩᱞᱩᱠ ᱨᱮᱱ ᱦᱮᱡ ᱠᱟᱛᱮ ᱱᱚᱰᱮ ᱜᱚᱲᱚ ᱥᱚᱯᱚᱦᱚᱫᱚᱜ ᱢᱟ᱾ ᱟᱯᱮᱭᱟᱜ ᱠᱟᱹᱢᱤ ᱦᱚᱨᱟ ᱨᱮ ᱜᱚᱲᱚ ᱞᱮ ᱦᱮᱡ ᱟᱠᱟᱱᱟ᱾ ᱟᱹᱰᱤ ᱱᱟᱯᱟᱭ ᱛᱮ, ᱟᱹᱰᱤ ᱩᱥᱟᱹᱨᱟ ᱥᱟᱺᱦᱤᱡ ᱫᱮᱞᱟ ᱛᱮᱭᱟᱨ ᱠᱟᱛᱮ ᱱᱤᱛᱚᱜ ᱫᱚ ᱱᱟᱭᱠᱮ ᱵᱚᱱ ᱤᱫᱤᱭᱮᱭᱟ᱾ ᱢᱟ ᱮᱱᱠᱷᱟᱱ ᱡᱚᱦᱟᱨ᱾ ᱴᱷᱤᱠ ᱜᱮᱭᱟ, ᱱᱚᱛᱮ ᱟᱨᱦᱚᱸᱧ ᱩᱫᱩᱜ ᱟᱵᱚᱱᱟ ᱦᱟᱸᱜ ᱠᱷᱟᱱ, ᱱᱩᱠᱩ ᱱᱚᱛᱮ ᱠᱚ ᱥᱮ ᱟᱹᱰᱤ ᱥᱟᱸᱜᱮ ᱠᱚ ᱛᱮᱭᱟᱨ ᱟᱠᱟᱱᱟ᱾ ᱟᱪᱪᱷᱟ, ᱱᱚᱰᱮ ᱦᱚᱸ ᱥᱮᱴᱮᱨ ᱢᱮᱱᱟᱜ ᱠᱷᱟᱱ ᱵᱤᱱᱛᱤ ᱜᱩᱨᱩ ᱞᱚᱵᱟ ᱢᱩᱨᱢᱩ, ᱩᱱᱤᱭᱟᱜ ᱢᱚᱪᱟ ᱠᱷᱚᱱ ᱦᱚᱸ ᱢᱤᱫ ᱵᱟᱨ ᱠᱟᱛᱷᱟ ᱵᱚ ᱟᱸᱡᱚᱢᱟ᱾ ᱟᱫᱚ ᱱᱚᱜᱼᱚᱭ ᱧᱮᱧᱮᱞᱤᱭᱟᱹ ᱠᱚᱫᱚ ᱫᱚᱢᱮ ᱟᱹᱣᱨᱤ ᱠᱚ ᱥᱮᱴᱮᱨᱚᱜᱼᱟ, ᱮᱱᱛᱮ ᱨᱮᱦᱚᱸ ᱠᱚ ᱛᱮᱭᱟᱨ ᱛᱟᱵᱚᱜ ᱠᱟᱱ ᱜᱮᱭᱟ᱾ ᱱᱚᱛᱮ ᱯᱮ ᱧᱮᱞ ᱠᱚ ᱟᱹᱰᱤ ᱥᱟᱸᱜᱮ ᱠᱚ ᱛᱮᱭᱟᱨᱚᱜ ᱠᱟᱱ ᱜᱮᱭᱟ᱾ ᱱᱚᱛᱮ ᱧᱮᱞ ᱠᱚᱯᱮ, ᱟᱭᱳ ᱦᱚᱲ ᱠᱚᱠᱚ ᱫᱩᱲᱩᱵ ᱟᱠᱟᱱᱟ, ᱱᱩᱠᱩ ᱠᱚ ᱛᱮᱭᱟᱨ ᱟᱠᱟᱱᱟ ᱠᱚ ᱡᱚᱛᱚ᱾ ᱵᱟᱵᱟ ᱫᱟ, ᱱᱚᱰᱮ ᱦᱚᱸ ᱥᱮᱴᱮᱨ ᱢᱮᱱᱟᱭᱟ ᱞᱚᱵᱟ ᱟᱸᱡᱚᱢᱟ᱾ ᱦᱮᱸ, ᱱᱚᱰᱮ ᱨᱚᱲ ᱢᱮ᱾ ᱚ, ᱟᱪᱪᱷᱟ, ᱟᱹᱰᱤ ᱨᱟᱹᱥᱠᱟᱹ ᱜᱮ᱾ ᱢᱟ ᱟᱫᱚ ᱡᱟᱦᱟᱸᱭ ᱠᱚ ᱟᱹᱣᱨᱤ ᱯᱮ ᱥᱟᱯᱲᱟᱜ ᱛᱟᱵᱚᱱᱟ, ᱱᱚᱜᱼᱚᱭ ᱛᱮᱦᱮᱧ ᱫᱚ ᱵᱩᱜᱽᱲᱤ ᱫᱤᱥᱚᱢ ᱢᱟᱜ ᱢᱚᱬᱮ ᱜᱚᱲᱵᱮᱛᱟ, ᱡᱟᱦᱟᱸ ᱢᱚᱭᱨᱟ ᱠᱟᱴᱟ᱾ ᱟᱨ ᱱᱚᱣᱟ ᱫᱚ ᱦᱩᱭᱩᱜ ᱠᱟᱱᱟ ᱫᱚᱥᱟᱨ ᱥᱮᱨᱢᱟ, ᱫᱤᱱ ᱠᱟᱞᱚᱢ ᱫᱚ ᱯᱳᱭᱞᱳ ᱥᱮᱨᱢᱟ᱾ ᱱᱚᱰᱮ ᱫᱚ ᱯᱟᱞᱮᱫ 102 ᱤᱥᱤ, ᱢᱟᱱᱮ 140ᱴᱤ ᱜᱟᱱ ᱢᱟᱹᱡᱷᱤ ᱥᱮᱞᱮᱫ ᱢᱮᱱᱟᱜ ᱠᱚᱣᱟ᱾ ᱛᱚ ᱫᱤᱱ ᱠᱟᱞᱚᱢ ᱦᱚᱸ ᱟᱹᱰᱤ ᱱᱟᱯᱟᱭ ᱛᱮ, ᱟᱹᱰᱤ ᱡᱟᱠ ᱡᱚᱢᱚᱠ ᱛᱮ ᱦᱩᱭ ᱟᱠᱟᱱᱟ᱾ ᱫᱤᱱ ᱠᱟᱞᱚᱢ ᱦᱚᱸ ᱟᱯᱱᱟᱨ ᱜᱮ ᱵᱤᱱᱛᱤ ᱦᱩᱭ ᱟᱠᱟᱱᱟ, ᱫᱚᱱ ᱦᱩᱭ ᱟᱠᱟᱱᱟ, ᱮᱱᱮᱡ ᱦᱩᱭ ᱟᱠᱟᱱᱟ, ᱦᱟᱱᱟ ᱥᱤᱞᱫᱟᱹ ᱫᱤᱥᱚᱢ ᱠᱷᱚᱱ᱾ ᱟᱨ ᱛᱮᱦᱮᱧ ᱦᱚᱸ ᱱᱚᱰᱮ ᱱᱚᱜᱼᱚᱭ ᱦᱚᱞᱟ ᱨᱮ ᱥᱮᱴᱮᱨ ᱦᱩᱭ ᱟᱠᱟᱱᱟ᱾ ᱦᱚᱞᱟ ᱟᱹᱰᱤ ᱱᱟᱯᱟᱭ ᱛᱮ ᱵᱤᱱᱛᱤ ᱦᱩᱭ ᱟᱠᱟᱱᱟ, ᱵᱚᱸᱜᱟ ᱵᱩᱨᱩ ᱠᱚ ᱟᱹᱰᱤ ᱡᱳᱨ ᱠᱚ ᱟᱬᱜᱚ ᱞᱮᱱᱟ᱾ ᱡᱚᱛᱚ ᱜᱮ ᱜᱮᱡ ᱨᱮ, ᱜᱩᱨᱤᱡ ᱨᱮ, ᱩᱢ ᱨᱮ, ᱱᱟᱲᱠᱟ ᱨᱮ, ᱩᱯᱟᱹᱥ ᱛᱤᱨᱟᱹᱥ ᱡᱚᱛᱚᱣᱟᱜ ᱜᱮ ᱴᱷᱤᱠ ᱴᱷᱟᱠ ᱠᱚ ᱞᱟᱹᱭ ᱠᱟᱱᱟ, ᱱᱟᱯᱟᱭ ᱜᱮᱭᱟ᱾ ᱟᱫᱚ ᱛᱮᱦᱮᱧ ᱱᱚᱜᱼᱚᱭ ᱱᱤᱛᱚᱜ ᱫᱚ ᱱᱟᱦᱟᱜ ᱱᱟᱭᱠᱮ ᱡᱟᱦᱮᱨ ᱛᱮ ᱤᱫᱤ ᱦᱩᱭᱩᱜᱼᱟ᱾ ᱢᱟ ᱛᱟᱦᱚᱞᱮ ᱠᱷᱟᱱ ᱥᱟᱱᱟᱢ ᱠᱚ ᱱᱚᱣᱟ ᱨᱮ ᱥᱮᱞᱮᱫᱚᱜ ᱛᱟᱵᱚᱱ ᱯᱮ, ᱟᱨ ᱡᱟᱦᱟᱸᱭ ᱠᱚ ᱥᱟᱺᱜᱤᱧ ᱨᱮ ᱢᱮᱱᱟᱜ ᱯᱮᱭᱟ, ᱱᱚᱣᱟ ᱵᱷᱤᱰᱤᱭᱳ ᱛᱟᱞᱟᱛᱮ ᱧᱮᱞ ᱛᱟᱵᱚᱱ ᱯᱮ᱾ ᱥᱟᱱᱟᱢ ᱠᱚᱜᱮ ᱛᱟᱦᱚᱞᱮ ᱢᱟ ᱟᱨ ᱫᱚᱦᱲᱟ ᱠᱟᱛᱮ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱫᱮ ᱛᱟᱦᱚᱞᱮ ᱡᱟᱦᱟᱸᱭ ᱠᱚ ᱟᱹᱣᱨᱤ ᱯᱮ ᱦᱤᱡᱩᱜᱼᱟ, ᱚᱲᱟᱜ ᱠᱚᱨᱮ ᱢᱮᱱᱟᱜ ᱯᱮ ᱜᱮᱭᱟ, ᱟᱯᱮ ᱠᱚᱦᱚᱸ ᱫᱮ ᱟᱹᱰᱤ ᱩᱥᱟᱹᱨᱟ ᱛᱮᱦᱮᱧ ᱦᱤᱡᱩᱜ ᱯᱮ ᱱᱚᱣᱟ ᱢᱚᱭᱨᱟ ᱠᱟᱴᱟ ᱜᱚᱲᱵᱮᱛᱟ ᱢᱟᱜ ᱢᱚᱬᱮ ᱛᱮ᱾ ᱥᱟᱱᱟᱢ ᱠᱚᱛᱮ ᱜᱮᱵᱚᱱ ᱧᱮᱞ ᱥᱟᱸᱜᱮᱭᱟ, ᱨᱟᱹᱥᱠᱟᱹ ᱥᱟᱸᱜᱮᱭᱟᱵᱚᱱ᱾ ᱢᱟ ᱱᱤᱭᱟᱹ ᱜᱷᱟᱹᱲᱤᱡ ᱮᱱᱠᱷᱟᱱ ᱱᱚᱣᱟ ᱞᱟᱭᱤᱵᱷ ᱨᱮ ᱤᱧ ᱠᱮᱪᱮᱫ ᱮᱫᱟ, ᱛᱟᱭᱚᱢ ᱫᱟᱨᱟᱢ ᱵᱚᱱ ᱧᱟᱯᱟᱢᱟ ᱟᱨᱦᱚᱸ ᱱᱚᱝᱠᱟᱱ ᱵᱷᱤᱰᱤᱭᱳ ᱨᱮ᱾ ᱤᱱᱟᱹ ᱜᱷᱟᱹᱲᱤᱡ ᱢᱟ ᱥᱟᱱᱟᱢ ᱠᱚᱜᱮ ᱡᱚᱦᱟᱨ᱾